ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱟᱞᱮ ᱡᱷᱩᱲᱟᱹᱣᱟᱜ ᱵᱟᱹᱫᱽ ᱨᱮ ᱜᱩᱰᱩ ᱯᱟᱹᱥᱤ ᱞᱮ ᱚᱰᱟᱣ ᱠᱟᱜᱼᱟ᱾ ᱱᱟᱭ ᱵᱟᱹᱲᱤ ᱱᱟᱯᱟᱭ ᱵᱟᱹᱲᱤ ᱜᱩᱰᱩ ᱠᱚ ᱡᱷᱟᱹᱞᱤ ᱠᱚᱜ ᱛᱟᱞᱮ ᱢᱟ, ᱟᱨ ᱥᱮᱛᱟ ᱟᱞᱚ ᱯᱩᱥᱤ ᱟᱞᱚ ᱠᱚ ᱡᱚᱢ ᱠᱚ ᱛᱟᱞᱮ ᱢᱟ᱾ ᱜᱟᱯᱟ ᱥᱮᱛᱟᱜ ᱪᱟᱞᱟᱣ ᱠᱟᱛᱮ ᱡᱮᱢᱚᱱ ᱴᱟᱴᱠᱟ ᱜᱮ ᱜᱩᱰᱩ ᱞᱮ ᱥᱮᱱ ᱧᱟᱢ ᱠᱚ ᱛᱟᱞᱮ ᱢᱟ᱾ कौन है ये लोग? कहाँ से आते हैं ये? ᱢᱟᱱᱮ ᱜᱩᱰᱩ ᱟᱹᱜᱩ ᱠᱟᱛᱮ ᱨᱚ ᱠᱚᱣᱟᱞᱮ, ᱨᱟᱯᱟᱜ ᱠᱚᱣᱟᱞᱮ, ᱡᱚᱢ ᱠᱚᱣᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚ ᱵᱟᱹᱲᱤ ᱥᱤᱨᱡᱟᱹᱣ ᱟᱞᱮ ᱢᱟ᱾ ᱟᱨ ᱡᱚᱢ ᱥᱚᱢᱚᱭ ᱟᱯᱮ ᱠᱚᱦᱚᱸ ᱞᱮ ᱦᱟᱹᱴᱤᱧ ᱟᱯᱮᱭᱟ, ᱟᱯᱮ ᱦᱚᱸ ᱡᱚᱢ ᱠᱟᱜ ᱯᱮ, ᱟᱛᱟᱝ ᱠᱟᱜ ᱯᱮ ᱛᱟᱞᱮ᱾ ᱤᱧᱟᱹᱜ ᱢᱚᱱᱛᱨᱚ ᱫᱚ ᱛᱚᱵᱮ ᱠᱷᱟᱱᱮ ᱠᱟᱹᱢᱤ ᱠᱮᱫ ᱜᱮᱭᱟ᱾ ᱧᱩᱭᱟᱞᱮ ᱯᱮ, ᱜᱩᱰᱩ ᱦᱚᱸᱭ ᱡᱷᱟᱹᱞᱤ ᱩᱛᱟᱹᱨ ᱟᱠᱟᱱᱟ᱾ ᱱᱚᱰᱮ ᱜᱟᱭᱤᱥ ᱧᱮᱞ ᱯᱮ, ᱴᱨᱟᱱᱥᱯᱷᱚᱨᱢᱟᱨ ᱨᱮᱱᱟᱜ ᱠᱷᱩᱱᱴᱤ ᱨᱮ ᱪᱮᱬᱮ ᱠᱚ ᱛᱩᱠᱟᱹ ᱠᱟᱫᱟ, ᱧᱮᱞ ᱯᱮ᱾ ᱠᱟᱹᱡ ᱞᱮᱠᱟᱛᱮᱧ ᱫᱮᱠᱷᱟᱣ ᱟᱯᱮ ᱠᱟᱱᱟ᱾ ᱱᱚᱜᱼᱚᱭ ᱧᱮᱞ ᱯᱮ, ᱪᱮᱬᱮ ᱛᱩᱠᱟᱹ ᱠᱟᱫᱟ ᱠᱚ᱾ ᱟᱨ ᱞᱟᱛᱟᱨ ᱞᱮᱠᱟᱛᱮ ᱧᱮᱞ ᱯᱮ, ᱱᱚᱝᱠᱟᱛᱮ ᱜᱷᱟᱥ ᱠᱚᱠᱚ ᱥᱟᱢᱵᱟᱣ ᱠᱟᱫᱟ, ᱞᱚᱛᱟ ᱯᱟᱛᱟ ᱟᱹᱰᱤ ᱠᱤᱪᱷᱩ ᱠᱚ ᱥᱟᱢᱵᱟᱣ ᱠᱟᱫᱟ᱾ ᱱᱚᱝᱠᱟ ᱛᱮᱜᱮ ᱩᱰᱩᱠ ᱟᱠᱚ, ᱩᱰᱩᱝ ᱟᱠᱚ, ᱵᱚᱞᱚᱱᱟ ᱠᱚ ᱚᱱᱠᱟᱛᱮ᱾ ᱧᱮᱞ ᱯᱮ, ᱛᱤᱱᱟᱹᱜ ᱥᱮᱯᱴᱤ ᱡᱟᱭᱜᱟ ᱨᱮᱠᱚ ᱛᱩᱠᱟᱹ ᱠᱚ ᱵᱮᱱᱟᱣ ᱠᱟᱜᱼᱟ᱾ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ ᱯᱮ ᱡᱚᱛᱚ ᱠᱚ᱾ ᱛᱮᱦᱮᱧ ᱫᱚ ᱱᱟᱜ ᱢᱤᱫ ᱦᱚᱲ ᱜᱩᱰᱩ ᱯᱟᱹᱥᱤ ᱚᱰᱟᱣ ᱥᱮᱱ ᱟᱠᱟᱱᱟ᱾ ᱟᱫᱚ ᱩᱱᱤ ᱜᱩᱰᱩ ᱯᱟᱹᱥᱤᱭᱟᱜ ᱠᱟᱱᱟ, ᱚᱠᱟ ᱞᱮᱠᱟ ᱚᱰᱟᱣ ᱮᱫᱟ ᱟᱨ ᱜᱩᱰᱩ ᱠᱚᱭ ᱧᱟᱢᱮᱫ ᱠᱚᱣᱟ ᱥᱮ ᱵᱟᱝ, ᱯᱟᱹᱥᱤ ᱠᱚ ᱚᱠᱟ ᱞᱮᱠᱟ ᱚᱰᱟᱣ ᱮᱫᱟ, ᱚᱱᱟ ᱠᱚᱜᱮ ᱵᱚᱱ ᱧᱮᱞᱟ ᱛᱮᱦᱮᱧ ᱵᱷᱤᱰᱤᱭᱳ ᱫᱚ᱾ ᱟᱫᱚ ᱪᱚᱞᱚ ᱦᱟᱸᱜ ᱠᱷᱟᱱ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱦᱩᱭ ᱞᱟᱹᱜᱤᱫᱚᱜ ᱠᱟᱱᱟ᱾ ᱟᱨ ᱢᱟᱛᱟᱞ ᱠᱚᱲᱟ ᱥᱟᱱᱴᱩ ᱡᱚᱛᱚ ᱦᱚᱲ ᱜᱮ ᱢᱮᱱᱟᱜ ᱠᱚᱣᱟ᱾ ᱟᱨ ᱡᱟᱦᱟᱸᱭ ᱜᱩᱰᱩ ᱯᱟᱹᱥᱤ ᱚᱰᱟᱣ ᱞᱟᱹᱜᱤᱫ ᱩᱱᱤ ᱫᱚ ᱦᱟᱸᱜ ᱮ ᱞᱟᱦᱟ ᱟᱠᱟᱱᱟ᱾ ᱟᱫᱚ ᱟᱲᱮ ᱨᱮ ᱫᱚᱢᱮ ᱜᱷᱟᱥ ᱡᱟᱱᱟᱢ ᱟᱠᱟᱱᱟ, ᱪᱷᱟᱸᱫᱟᱜ ᱠᱟᱱᱟ ᱠᱚ, ᱩᱞᱴᱟᱹᱜ ᱠᱟᱱᱟ ᱠᱚ᱾ ᱟᱫᱚ ᱩᱱᱠᱩ ᱫᱚᱧ ᱨᱩᱣᱟᱹᱲ ᱠᱮᱫ ᱠᱚᱣᱟ᱾ ᱟᱫᱚ ᱤᱧ ᱟᱨ ᱥᱟᱱᱴᱩ ᱜᱮᱞᱤᱧ ᱦᱤᱡᱩᱜ ᱠᱟᱱᱟ᱾ ᱟᱨ ᱡᱟᱦᱟᱸᱭ ᱜᱩᱰᱩ ᱯᱟᱹᱥᱤ ᱚᱰᱟᱣᱮᱫᱼᱟ, ᱦᱮᱸ, ᱩᱱᱤ ᱫᱚ ᱦᱟᱹᱱᱤ ᱦᱟᱱᱛᱮ ᱨᱮ ᱢᱮᱱᱟᱭᱟ ᱦᱟᱸᱜ ᱠᱷᱟᱱ᱾ ᱩᱱᱤ ᱪᱟᱣ ᱠᱟᱛᱮᱧ ᱫᱮᱠᱷᱟᱣ ᱟᱯᱮ ᱠᱟᱱᱟ ᱦᱟᱸᱜ ᱚᱠᱟ ᱞᱮᱠᱟ ᱜᱩᱰᱩᱭ ᱯᱟᱹᱥᱤᱭᱮᱫ ᱠᱚᱣᱟ᱾ ᱜᱩᱰᱩ ᱯᱟᱹᱥᱤ ᱚᱰᱟᱣᱮᱫᱼᱟ ᱦᱟᱹᱱᱤ ᱦᱟᱱᱛᱮ ᱨᱮ, ᱦᱟᱹᱞᱤ ᱜᱮ ᱧᱮᱞ ᱧᱟᱢᱚᱜ ᱠᱟᱱᱟ᱾ ᱮ, ᱚᱠᱟᱭᱮᱱᱟ ᱠᱤ? ᱩᱱᱤ ᱧᱮᱞ ᱯᱮ, ᱜᱩᱰᱩ ᱯᱟᱹᱥᱤ ᱚᱰᱟᱣ ᱮᱫᱟ, ᱩᱱᱤ ᱚᱸᱰᱮ ᱛᱤᱸᱜᱩ ᱠᱟᱱᱟ, ᱚᱸᱰᱮ ᱜᱮᱵᱚᱱ ᱥᱮᱱᱚᱜᱼᱟ᱾ ᱚᱸᱰᱮ ᱜᱮ ᱦᱟᱸᱜ ᱠᱷᱟᱱ ᱚᱠᱟ ᱞᱮᱠᱟ ᱜᱩᱰᱩ ᱯᱟᱹᱥᱤ ᱚᱰᱟᱣ ᱮᱫᱟ, ᱤᱧ ᱫᱮᱠᱷᱟᱣ ᱟᱯᱮᱭᱟ ᱦᱟᱸᱜ ᱠᱷᱟᱱ᱾ ᱱᱚᱣᱟ ᱵᱷᱤᱰᱤᱭᱳ ᱨᱮ ᱠᱚᱢᱮᱱᱴ ᱠᱟᱛᱮ ᱞᱟᱹᱭ ᱯᱮ, ᱚᱠᱚᱭ ᱠᱚ ᱜᱩᱰᱩ ᱡᱤᱞ ᱯᱮ ᱡᱚᱢ ᱜᱮᱭᱟ? ᱪᱮᱞᱮᱭᱟ, ᱜᱩᱰᱩᱢ ᱧᱟᱢ ᱠᱟᱜ ᱠᱚᱣᱟ? ᱴᱷᱤᱠ, ᱜᱩᱰᱩᱭ ᱧᱟᱢ ᱟᱠᱟᱫ ᱠᱚᱣᱟᱭ, ᱞᱟᱹᱭᱮᱫᱼᱟ ᱛᱚ᱾ ᱫᱮᱠᱷᱤ ᱦᱟᱸᱜ ᱠᱷᱟᱱ ᱪᱟᱞᱟᱣ ᱦᱩᱭᱩᱜ ᱠᱟᱱᱟ, ᱫᱮᱠᱷᱤ ᱢᱮᱱᱟᱜ ᱠᱚᱣᱟ ᱥᱮ ᱵᱟᱝ, ᱪᱮᱫ ᱞᱮᱠᱟ ᱜᱩᱰᱩ ᱯᱟᱹᱥᱤ ᱚᱰᱟᱣ ᱮᱫᱟᱭ, ᱛᱮᱦᱮᱧ ᱵᱚᱱ ᱧᱮᱞᱟ᱾ ᱤᱧ ᱫᱚ ᱱᱟᱜ ᱜᱩᱰᱩ ᱯᱟᱹᱥᱤ ᱠᱚᱫᱚ ᱵᱟᱹᱧ ᱚᱰᱟᱣ ᱵᱟᱲᱟ ᱟᱠᱟᱫᱟ᱾ ᱟᱫᱚ ᱛᱮᱦᱮᱧ ᱜᱮ ᱦᱟᱸᱜ ᱤᱧ ᱦᱚᱸᱧ ᱧᱮᱞᱟ ᱟᱨ ᱟᱯᱮ ᱠᱚᱦᱚᱸᱧ ᱩᱫᱩᱜ ᱟᱯᱮᱭᱟ᱾ ᱧᱟᱢ ᱠᱟᱜ ᱠᱚᱣᱟ? ᱚ, ᱦᱚᱸᱜᱼᱚᱭ ᱛᱚ ᱜᱩᱰᱩ ᱵᱩᱨᱩᱡ ᱮ ᱧᱟᱢ ᱠᱟᱫᱟ᱾ ᱱᱩᱭ ᱠᱚᱲᱟ ᱴᱤᱡ ᱧᱮᱞᱮ ᱯᱮ, ᱯᱟᱹᱥᱤ ᱚᱰᱟᱣᱮᱫᱼᱟ᱾ ᱚᱱᱟ ᱠᱚᱨᱮ ᱜᱩᱰᱩ ᱠᱚ ᱵᱩᱨᱩᱡ ᱟᱠᱟᱫᱟ, ᱧᱮᱞ ᱯᱮ᱾ ᱟᱨ ᱯᱟᱹᱥᱤ ᱠᱚᱫᱚ ᱧᱮᱞ ᱯᱮ, ᱦᱚᱸᱜᱼᱚ ᱱᱚᱝᱠᱟᱱᱟᱜ ᱯᱟᱹᱥᱤ ᱠᱚᱫᱚ ᱦᱚᱸᱜᱼᱚᱭ, ᱦᱚᱸᱜᱼᱚ ᱱᱚᱝᱠᱟᱱᱟᱜ ᱜᱩᱰᱩ ᱯᱟᱹᱥᱤ ᱠᱟᱱᱟ᱾ ᱟᱫᱚ ᱱᱚᱰᱮ ᱦᱟᱸᱜ ᱠᱷᱟᱱ ᱜᱩᱰᱩ ᱡᱷᱟᱹᱞᱤᱜᱼᱟ ᱱᱚᱜᱼᱚ ᱱᱚᱣᱟ ᱨᱮ᱾ ᱟᱨ ᱱᱩᱭ ᱧᱮᱞᱮ ᱯᱮ, ᱟᱹᱰᱤ ᱡᱳᱨᱮ ᱞᱟᱜᱟᱣ ᱠᱟᱱᱟ ᱜᱩᱰᱩ ᱯᱟᱹᱥᱤ ᱚᱰᱟᱣ᱾ ᱪᱮᱫ ᱮᱢ ᱞᱟᱹᱭᱫᱟ? ᱜᱩᱰᱩ ᱢᱮᱱᱟᱜ ᱠᱚᱣᱟ ᱛᱚ ᱱᱚᱸᱰᱮ? ᱦᱮᱸ, ᱜᱟᱯᱟ ᱡᱷᱟᱹᱞᱤᱜ ᱠᱟᱱᱟ ᱱᱚᱸᱰᱮ᱾ ᱴᱷᱤᱠ᱾ ᱟᱨ ᱱᱚᱣᱟ ᱵᱷᱤᱰᱤᱭᱳ ᱦᱟᱸᱜ ᱠᱷᱟᱱ ᱯᱩᱨᱟᱹᱴᱟ ᱧᱮᱞ ᱛᱟᱵᱚᱱ ᱯᱮ, ᱟᱨ ᱜᱟᱯᱟ ᱦᱟᱸᱜ ᱠᱷᱟᱱ ᱜᱩᱰᱩ ᱡᱷᱟᱹᱞᱤᱜ ᱠᱟᱱᱟ ᱥᱮ ᱵᱟᱝ, ᱛᱚ ᱚᱱᱟ ᱦᱚᱸᱧ ᱫᱮᱠᱷᱟᱣ ᱟᱯᱮᱭᱟ᱾ ᱴᱷᱤᱠ ᱜᱮᱭᱟ, ᱛᱮᱦᱮᱧ ᱫᱚ ᱜᱩᱰᱩ ᱞᱮ, ᱢᱟᱱᱮ ᱱᱚᱣᱟ ᱵᱷᱤᱰᱤᱭᱳ ᱢᱩᱪᱟᱹᱫ ᱥᱮᱫ ᱛᱮ ᱦᱟᱸᱜ ᱠᱷᱟᱱ ᱫᱮᱠᱷᱟᱣ ᱟᱯᱮ ᱜᱩᱰᱩ ᱡᱷᱟᱹᱞᱤᱜ ᱠᱟᱱᱟ ᱥᱮ ᱵᱟᱝ᱾ ᱛᱮᱦᱮᱧ ᱫᱚ ᱦᱟᱸᱜ ᱠᱷᱟᱱ ᱚᱰᱟᱣ ᱦᱚᱴᱚ ᱠᱟᱜ ᱠᱟᱱᱟᱞᱮ, ᱜᱟᱯᱟ ᱥᱮᱛᱟᱜ ᱦᱟᱸᱜ ᱠᱷᱟᱱ ᱦᱮᱡ ᱠᱟᱛᱮ ᱞᱮ ᱧᱮᱞᱟ ᱡᱮ ᱜᱩᱰᱩ ᱫᱚ ᱡᱷᱟᱹᱞᱤᱜ ᱠᱟᱱᱟ ᱥᱮ ᱵᱟᱝ᱾ ᱮᱢᱱᱤ ᱜᱮ ᱴᱮᱥᱴᱤᱝ ᱠᱟᱛᱮ ᱫᱮᱠᱷᱟᱣ ᱟᱠᱚ ᱢᱮ ᱪᱮᱫ ᱞᱮᱠᱟ ᱯᱷᱮᱫᱚᱜᱼᱟ ᱢᱮ, ᱦᱮᱸ? ᱦᱮᱸ, ᱱᱚᱜᱼᱚᱭ ᱧᱮᱞ ᱯᱮ, ᱢᱤᱫᱴᱟᱝ ᱫᱚ ᱮᱢᱱᱤ ᱜᱮ ᱢᱟᱱᱮ ᱴᱮᱥᱴ ᱠᱟᱛᱮ ᱩᱫᱩᱜ ᱟᱯᱮ ᱠᱟᱱᱟᱭ ᱪᱮᱫ ᱞᱮᱠᱟ ᱯᱷᱮᱫᱚᱜ ᱜᱮᱭᱟ ᱟᱨ ᱪᱮᱫ ᱞᱮᱠᱟ ᱠᱚ ᱯᱟᱹᱥᱤᱜ ᱜᱮᱭᱟ᱾ ᱚᱸᱰᱮ ᱚᱱᱛᱮ ᱴᱷᱤᱠ ᱢᱮ, ᱚᱱᱛᱮ ᱨᱮᱠᱚ ᱫᱮᱠᱷᱟᱣ ᱢᱮ᱾ ᱧᱮᱞ ᱯᱮ ᱪᱮᱫ ᱞᱮᱠᱟ ᱠᱟᱛᱮ ᱯᱟᱹᱥᱤ ᱠᱚ ᱚᱰᱟᱣᱟ, ᱧᱮᱞ ᱯᱮ᱾ ᱦᱮᱸ, ᱚᱱᱮ ᱚᱱᱠᱟ ᱚᱰᱟᱣ ᱛᱟᱦᱮᱱᱟ, ᱟᱫᱚ ᱜᱩᱰᱩ ᱚᱠᱟ ᱞᱮᱠᱟ ᱠᱚ ᱛᱟᱵᱚᱜᱼᱟ᱾ ᱱᱚᱜᱼᱚ ᱱᱚᱝᱠᱟ, ᱟᱫᱚ ᱜᱩᱰᱩ ᱪᱟᱞᱟᱜ ᱠᱟᱱᱟ᱾ ᱧᱮᱞ ᱠᱟᱛᱮ ᱱᱚᱜᱼᱚ ᱱᱚᱝᱠᱟ ᱜᱩᱰᱩ ᱠᱚ ᱡᱷᱟᱹᱞᱤᱜᱼᱟ᱾ ᱟᱫᱚ ᱚᱱᱮ ᱚᱱᱟ ᱜᱮ ᱦᱟᱸᱜ ᱚᱸᱰᱮ ᱚᱰᱟᱣᱮᱫᱼᱟᱭ᱾ ᱟᱫᱚ ᱜᱟᱯᱟ ᱥᱮᱛᱟᱜ ᱦᱟᱸᱜ ᱠᱷᱟᱱ ᱜᱩᱰᱩ ᱡᱷᱟᱹᱞᱤᱜ ᱠᱟᱱᱟ ᱥᱮ ᱵᱟᱝ, ᱧᱮᱞ ᱵᱚᱱ ᱦᱤᱡᱩᱜᱼᱟ ᱦᱟᱸᱜ᱾ ᱫᱮᱠᱷᱤ ᱪᱮᱫ ᱞᱮᱠᱟ, ᱚᱠᱟ ᱫᱷᱟᱨᱮ ᱚᱰᱟᱜ ᱠᱟᱱᱟ᱾ ᱟᱨ ᱱᱚᱰᱮ ᱫᱚᱢᱮ ᱠᱩᱭᱞᱟᱹ ᱠᱟᱹᱴᱷᱤ ᱡᱟᱹᱱᱩᱢ ᱢᱮᱱᱟᱜᱼᱟ᱾ ᱱᱚᱰᱮ ᱪᱮᱫ ᱜᱩᱨᱤᱡ ᱠᱚ ᱧᱮᱞ ᱠᱟᱛᱮ ᱪᱮᱫ ᱮᱢ ᱵᱩᱡᱽ ᱧᱟᱢ ᱠᱮᱫᱟ? ᱢᱮᱱᱟᱭᱟ ᱛᱚ? ᱱᱟᱣᱟ ᱜᱮ ᱯᱟᱥᱠᱟ ᱟᱠᱟᱫᱟ᱾ ᱚ, ᱴᱷᱤᱠ ᱜᱮᱭᱟ, ᱪᱮᱫ ᱪᱤᱠᱟᱹᱜ ᱠᱟᱱᱟ ᱠᱷᱟᱱ ᱜᱟᱯᱟ ᱥᱮᱛᱟᱜ ᱜᱮ ᱵᱟᱲᱟᱭ ᱧᱟᱢᱚᱜᱼᱟ᱾ ᱡᱮ ᱱᱚᱣᱟ ᱵᱷᱤᱰᱤᱭᱳ ᱚᱱᱟ ᱫᱷᱟᱨᱮ ᱨᱮᱱᱟᱜ ᱫᱚ ᱚᱰᱟᱣ ᱦᱩᱭ ᱟᱠᱟᱱᱟ, ᱫᱮᱠᱷᱟᱣ ᱠᱟᱹᱱᱟᱹᱧ᱾ ᱭᱟ, ᱱᱚᱜᱼᱚᱭ ᱧᱮᱞ ᱯᱮ, ᱧᱮᱞ ᱯᱮ, ᱱᱚᱜᱼᱚᱭ ᱜᱟᱭᱤᱥ, ᱧᱮᱞ ᱧᱟᱢᱮᱫ ᱯᱮ, ᱚᱰᱟᱣ ᱦᱩᱭ ᱟᱠᱟᱱᱟ, ᱧᱮᱞ ᱧᱟᱢ ᱯᱮ, ᱚᱱᱟ ᱡᱟᱦᱟᱸ ᱯᱷᱟᱸᱠᱟ ᱜᱩᱞ ᱯᱮ, ᱵᱷᱩᱜᱟᱹᱜ ᱯᱮ ᱧᱟᱢ ᱮᱫᱟ, ᱚᱱᱠᱟ ᱞᱮᱠᱟᱛᱮ ᱜᱩᱰᱩ ᱫᱚ ᱦᱟᱸᱜ ᱮ ᱩᱰᱩᱠᱚᱜᱼᱟ, ᱛᱚᱠᱷᱚᱱ ᱜᱮ ᱯᱷᱟᱹᱥᱤᱜᱼᱟ᱾ ᱱᱚᱜᱼᱚᱭ ᱧᱮᱞ ᱯᱮ, ᱱᱩᱭ ᱠᱚ ᱵᱟᱲᱟ ᱴᱷᱮᱡ ᱚᱰᱟᱣᱮᱫ ᱛᱟᱵᱚᱱᱟᱭ᱾ ᱟᱨ ᱱᱚᱜᱼᱚᱭ ᱛᱚ ᱦᱩᱲᱩ, ᱱᱚᱜᱼᱚᱭ ᱧᱮᱞ ᱯᱮ, ᱦᱩᱲᱩ ᱪᱮᱫᱠᱟ ᱜᱮᱞᱮ ᱟᱠᱟᱱᱟ᱾ ᱦᱩᱲᱩ ᱜᱮᱞᱮ ᱡᱚᱢ ᱜᱮᱠᱚ ᱦᱤᱡᱩᱜᱼᱟ ᱱᱩᱠᱩ ᱜᱩᱰᱩ ᱫᱚ᱾ ᱟᱫᱚ ᱛᱚᱠᱷᱚᱱ ᱱᱚᱜᱼᱚ ᱱᱚᱝᱠᱟ ᱠᱚ ᱩᱰᱩᱠᱚᱜᱼᱟ᱾ ᱧᱮᱞ ᱯᱮ, ᱱᱚᱝᱠᱟ ᱵᱷᱩᱜᱟᱹᱜ ᱞᱮᱠᱟᱛᱮ ᱩᱰᱩᱠ ᱞᱮᱱᱠᱷᱟᱱ ᱜᱮ ᱟᱡ ᱮ ᱡᱷᱟᱹᱞᱤᱜᱼᱟ᱾ ᱢᱤᱫᱴᱟᱝ ᱯᱟᱹᱥᱤ ᱫᱚᱞᱮ ᱚᱰᱟᱣ ᱠᱮᱫᱟ ᱱᱟᱜ, ᱟᱫᱚ ᱚᱱᱟ ᱫᱚ ᱦᱟᱸᱜ ᱠᱷᱟᱱ ᱜᱟᱯᱟ ᱦᱮᱡ ᱠᱟᱛᱮ ᱞᱮ ᱧᱮᱞᱟ, ᱟᱨ ᱜᱩᱰᱩ ᱫᱚ ᱡᱷᱟᱹᱞᱤᱜ ᱠᱟᱱᱟ ᱥᱮ ᱵᱟᱝ ᱦᱟᱸᱜ᱾ ᱟᱨ ᱢᱤᱫᱴᱮᱱ ᱯᱟᱹᱥᱤ ᱛᱟᱞᱮ ᱢᱮᱱᱟᱜᱼᱟ, ᱚᱱᱟ ᱫᱚ ᱦᱟᱸᱜ ᱠᱷᱟᱱ ᱜᱩᱰᱩ ᱞᱮ ᱯᱟᱸᱡᱟᱭᱮᱫ ᱠᱚᱣᱟ, ᱚᱠᱟ ᱨᱮᱞᱮ ᱧᱟᱢ ᱠᱚᱣᱟ ᱚᱸᱰᱮ ᱜᱮᱞᱮ ᱚᱰᱟᱣᱟ ᱱᱟᱜ᱾ ᱯᱷᱟᱭᱱᱟᱞᱤ ᱜᱟᱛᱮ, ᱟᱞᱮ ᱱᱚᱜᱼᱚ ᱱᱟ ᱢᱤᱱᱤ ᱚᱲᱟᱜ ᱞᱮ ᱦᱮᱡ ᱮᱱᱟ, ᱟᱨ ᱱᱚᱰᱮ ᱜᱩᱰᱩ ᱵᱩᱨᱩᱡ ᱧᱮᱞ ᱯᱮ ᱛᱤᱱᱟᱹᱜ ᱜᱟᱱ ᱱᱚᱜᱼᱚᱭ᱾ ᱟᱫᱚ ᱱᱚᱰᱮ ᱫᱚ ᱜᱩᱰᱩ ᱵᱟᱹᱱᱩᱜ ᱠᱚᱣᱟ, ᱢᱮᱱᱠᱷᱟᱱ ᱵᱟᱠᱷᱟᱱ ᱱᱚᱰᱮ ᱜᱮᱞᱮ ᱚᱰᱟᱣ ᱠᱮᱭᱟ, ᱢᱮᱱᱠᱷᱟᱱ ᱜᱩᱰᱩ ᱵᱟᱹᱱᱩᱜ ᱠᱚᱣᱟ ᱱᱚᱰᱮ᱾ ᱱᱚᱜᱼᱚᱭ ᱧᱮᱞ ᱯᱮ, ᱟᱹᱰᱤ ᱜᱟᱱ ᱠᱚ ᱵᱷᱩᱜᱟᱹᱜ ᱟᱠᱟᱫᱟ, ᱢᱮᱱᱠᱷᱟᱱ ᱜᱩᱰᱩ ᱠᱚ ᱵᱟᱹᱱᱩᱜ ᱠᱚᱣᱟ ᱱᱚᱰᱮ ᱫᱚ᱾ ᱱᱚᱰᱮ ᱜᱟᱭᱤᱥ ᱧᱮᱞ ᱯᱮ, ᱢᱤᱱᱤ ᱚᱲᱟᱜ ᱨᱮ ᱪᱮᱫ ᱞᱮᱠᱟ, ᱚᱱᱟ ᱪᱮᱫ ᱠᱚ ᱞᱟᱹᱭᱟ, ᱴᱨᱟᱱᱥᱯᱷᱚᱨᱢᱟᱨ ᱨᱮᱭᱟᱜ ᱠᱷᱩᱱᱴᱤ ᱨᱮ ᱪᱮᱬᱮ ᱠᱚ ᱛᱩᱠᱟᱹ ᱠᱟᱫᱟ᱾ ᱧᱮᱞ ᱯᱮ, ᱠᱟᱹᱡ ᱞᱮᱠᱟᱛᱤᱧ ᱫᱮᱠᱷᱟᱣ ᱟᱯᱮ ᱠᱟᱱᱟ᱾ ᱱᱚᱜᱼᱚᱭ ᱧᱮᱞ ᱯᱮ, ᱪᱮᱬᱮ ᱛᱩᱠᱟᱹ ᱠᱟᱫᱟ ᱠᱚ᱾ ᱟᱨ ᱞᱟᱛᱟᱨ ᱞᱮᱠᱟᱛᱮ ᱧᱮᱞ ᱯᱮ, ᱱᱚᱝᱠᱟᱛᱮ ᱜᱷᱟᱥ ᱠᱚᱠᱚ ᱥᱟᱢᱵᱟᱣ ᱠᱟᱫᱟ, ᱞᱚᱛᱟ ᱯᱟᱛᱟ ᱟᱹᱰᱤ ᱠᱤᱪᱷᱩ ᱠᱚ ᱥᱟᱢᱵᱟᱣ ᱠᱟᱫᱟ᱾ ᱱᱚᱝᱠᱟ ᱛᱮᱜᱮ ᱩᱰᱩᱠ ᱟᱠᱚ, ᱩᱰᱩᱝ ᱟᱠᱚ, ᱵᱚᱞᱚᱱᱟᱠᱚ ᱚᱱᱠᱟᱛᱮ᱾ ᱧᱮᱞ ᱯᱮ, ᱛᱤᱱᱟᱹᱜ ᱥᱮᱯᱴᱤ ᱡᱟᱭᱜᱟ ᱨᱮᱠᱚ ᱛᱩᱠᱟᱹ ᱠᱚ ᱵᱮᱱᱟᱣ ᱠᱟᱜᱼᱟ᱾ ᱟᱯᱮ ᱦᱚᱸ ᱧᱮᱞ ᱯᱮ᱾ ᱱᱚᱰᱮ ᱪᱮᱬᱮ ᱛᱩᱠᱟᱹ ᱠᱟᱫᱟ ᱠᱚ, ᱱᱚᱜᱼᱚ ᱱᱟ ᱫᱚ ᱞᱟᱦᱟ ᱛᱮᱱᱟᱜ ᱧᱩᱨᱩ ᱟᱠᱟᱱ ᱛᱟᱠᱚᱣᱟ ᱵᱟᱝ? ᱞᱟᱦᱟ ᱛᱮᱦᱚᱸ ᱠᱚ ᱵᱮᱱᱟᱣ ᱞᱮᱫᱼᱟ, ᱚᱱᱟ ᱠᱚᱫᱚ ᱧᱩᱨᱩ ᱟᱠᱟᱱ ᱛᱟᱠᱚᱣᱟ᱾ ᱟᱨᱚ ᱱᱟᱣᱟ ᱛᱮᱠᱚ ᱵᱮᱱᱟᱣ ᱠᱟᱫᱟ ᱱᱚᱰᱮ ᱵᱚᱠᱥ ᱨᱮ᱾ ᱟᱨ ᱱᱚᱣᱟ ᱫᱚ ᱱᱤᱛᱚᱜ ᱦᱚᱸ ᱮᱠᱷᱚᱱᱳ ᱜᱩᱰᱩ ᱞᱮ ᱯᱟᱸᱡᱟᱭᱮᱫ ᱠᱚᱜᱮᱭᱟ, ᱚᱠᱟ ᱨᱮᱞᱮ ᱧᱟᱢ ᱠᱚᱣᱟ ᱚᱸᱰᱮ ᱜᱮ ᱦᱟᱸᱜ ᱞᱮ ᱚᱰᱟᱣ ᱠᱚᱣᱟ᱾ ᱢᱤᱫᱴᱟᱝ ᱯᱟᱹᱥᱤ ᱮᱠᱷᱚᱱᱳ ᱛᱟᱞᱮ ᱢᱮᱱᱟᱜ ᱜᱮᱭᱟ, ᱮᱠᱷᱚᱱᱳ ᱟᱹᱣᱨᱤ ᱞᱮ ᱚᱰᱟᱣ ᱪᱟᱵᱟᱭᱟ᱾ ᱟᱫᱚ ᱚᱱᱟ ᱯᱟᱹᱥᱤ ᱦᱟᱸᱜ ᱠᱷᱟᱱ ᱞᱮ ᱚᱰᱟᱣᱟ, ᱚᱠᱟᱨᱮ ᱜᱩᱰᱩ ᱠᱚ ᱧᱟᱢᱚᱜ ᱠᱟᱱᱟ ᱚᱸᱰᱮ ᱜᱮᱞᱮ ᱚᱰᱟᱣᱟ᱾ ᱵᱮᱲᱟ ᱦᱚᱸᱭ ᱰᱩᱵᱩᱡ ᱟᱠᱟᱱᱟ, ᱟᱫᱚ ᱟᱹᱭᱩᱵ ᱦᱤᱡᱩᱜ ᱠᱟᱱᱟ᱾ ᱟᱫᱚ ᱚᱠᱟᱨᱮ ᱦᱟᱸᱜ ᱠᱷᱟᱱ ᱜᱩᱰᱩ ᱞᱮ ᱧᱟᱢᱮᱫ ᱠᱚᱣᱟ ᱚᱸᱰᱮ ᱜᱮ, ᱚᱱᱟ ᱢᱤᱫᱴᱟᱝ ᱯᱟᱹᱥᱤ ᱢᱮᱱᱟᱜᱼᱟ, ᱚᱱᱟ ᱞᱮ ᱚᱰᱟᱣ ᱦᱚᱴᱚ ᱠᱟᱜ ᱛᱮ ᱦᱟᱸᱜ ᱠᱷᱟᱱ ᱚᱲᱟᱜ ᱥᱮᱫ ᱞᱮ ᱥᱮᱱᱚᱜᱼᱟ᱾ ᱦᱟᱱᱮ ᱢᱤᱱᱤ ᱴᱷᱮᱱ ᱞᱮ ᱥᱮᱱ ᱞᱮᱱᱟ, ᱚᱸᱰᱮ ᱫᱚ ᱵᱟᱝᱞᱮ ᱧᱟᱢ ᱞᱮᱫ ᱠᱚᱣᱟ᱾ ᱵᱩᱨᱩᱡ ᱫᱚᱠᱚ ᱵᱩᱨᱩᱡ ᱞᱮᱫᱼᱟ, ᱢᱮᱱᱠᱷᱟᱱ ᱟᱞᱮ ᱠᱷᱚᱱ ᱞᱟᱦᱟᱨᱮ ᱚᱠᱚᱭ ᱪᱚ ᱯᱟᱹᱥᱤ ᱠᱚ ᱚᱰᱟᱣ ᱞᱮᱫᱼᱟ, ᱩᱱᱠᱩ ᱠᱚ ᱥᱟᱵ ᱟᱠᱟᱫ ᱠᱚᱣᱟ᱾ ᱟᱫᱚ ᱱᱤᱛᱚᱜ ᱫᱚ ᱜᱩᱰᱩ ᱵᱟᱞᱮ ᱧᱟᱢ ᱞᱮᱫ ᱠᱚᱣᱟ, ᱟᱫᱚ ᱢᱤᱫᱴᱟᱝ ᱯᱟᱹᱥᱤ ᱫᱚ ᱛᱟᱞᱮ ᱨᱩᱣᱟᱹᱲ ᱤᱫᱤᱭᱮᱫᱼᱟ ᱞᱮ ᱚᱲᱟᱜ᱾ ᱟᱫᱚ ᱢᱟᱱᱮ ᱜᱩᱰᱩ ᱜᱮ ᱵᱟᱞᱮ ᱧᱟᱢ ᱞᱮᱫ ᱠᱚᱣᱟ, ᱟᱫᱚ ᱚᱠᱟ ᱨᱮᱫᱚ ᱞᱮ ᱚᱰᱟᱣᱟ? ᱟᱫᱚ ᱤᱱᱟᱹᱛᱮ ᱚᱲᱟᱜ ᱞᱮ ᱨᱩᱣᱟᱹᱲ ᱤᱫᱤᱭᱮᱫ ᱛᱟᱞᱮᱭᱟ ᱚᱱᱟ ᱯᱟᱹᱥᱤ ᱫᱚ᱾ ᱟᱨ ᱡᱟᱦᱟᱸ ᱯᱟᱹᱥᱤ ᱠᱚᱞᱮ ᱚᱰᱟᱣ ᱦᱚᱴᱚ ᱠᱟᱫᱟ, ᱚᱱᱟ ᱫᱚ ᱦᱟᱸᱜ ᱠᱷᱟᱱ ᱜᱟᱯᱟ ᱥᱮᱛᱟᱜ ᱦᱮᱡ ᱠᱟᱛᱮ ᱞᱮ ᱧᱮᱞᱟ᱾ ᱟᱫᱚ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ ᱦᱟᱸᱜ ᱠᱷᱟᱱ, ᱟᱨ ᱜᱩᱰᱩ ᱫᱚᱠᱚ ᱡᱷᱟᱹᱞᱤᱜ ᱠᱟᱱᱟ ᱥᱮ ᱵᱟᱝ, ᱚᱱᱟ ᱦᱚᱸᱧ ᱫᱮᱠᱷᱟᱣ ᱟᱯᱮᱭᱟ ᱱᱟᱜ᱾ ᱟᱨ ᱡᱟᱦᱟᱸ ᱞᱮᱠᱟ ᱱᱩᱭ ᱜᱩᱨᱩᱡᱤ ᱡᱟᱦᱟᱸ ᱞᱮᱠᱟᱭ ᱞᱟᱹᱭᱮᱫ ᱛᱟᱵᱚᱱᱟ ᱡᱮ ᱚᱸᱰᱮ ᱫᱚ ᱦᱟᱸᱜ ᱠᱷᱟᱱ ᱜᱩᱰᱩ ᱡᱷᱟᱹᱞᱤᱜ ᱜᱮᱭᱟ ᱡᱩᱫᱤ ᱢᱮᱱᱟᱭ ᱠᱷᱟᱱ᱾ ᱦᱮᱸ, ᱱᱤᱛᱚᱜ ᱫᱚ ᱟᱞᱮ ᱯᱟᱹᱥᱤ ᱠᱚᱞᱮ ᱚᱰᱟᱣ ᱦᱚᱴᱚ ᱠᱟᱫᱟ, ᱟᱫᱚ ᱞᱮ ᱦᱮᱡ ᱠᱟᱛᱮ ᱞᱮ ᱫᱩᱲᱩᱵ ᱟᱠᱟᱱᱟ, ᱵᱮᱲᱟ ᱦᱚᱸᱭ ᱦᱟᱹᱥᱩᱨ ᱧᱚᱜ ᱠᱟᱱᱟ᱾ ᱟᱫᱚ ᱜᱟᱯᱟ ᱥᱮᱛᱟᱜ ᱦᱟᱸᱜ ᱠᱷᱟᱱ ᱧᱮᱞ ᱦᱩᱭᱩᱜᱼᱟ ᱯᱟᱹᱥᱤ ᱫᱚ ᱜᱩᱰᱩ ᱫᱚᱠᱚ ᱡᱷᱟᱹᱞᱤᱜ ᱠᱟᱱᱟ ᱥᱮ ᱵᱟᱝ, ᱜᱟᱯᱟ ᱥᱮᱛᱟᱜ ᱧᱮᱞ ᱦᱩᱭᱩᱜᱼᱟ ᱦᱟᱸᱜ ᱠᱷᱟᱱ᱾ ᱟᱨ ᱱᱩᱭ ᱜᱩᱨᱩᱡᱤ ᱜᱮ ᱵᱟᱲᱟᱭ ᱛᱟᱵᱚᱱᱟᱭ, ᱱᱩᱭ ᱜᱮ ᱯᱟᱹᱥᱤ ᱚᱰᱟᱣ ᱟᱠᱟᱫ ᱛᱟᱵᱚᱱᱟᱭ᱾ ᱟᱫᱚ ᱜᱩᱰᱩ ᱫᱚᱠᱚ ᱡᱷᱟᱹᱞᱤᱜ ᱠᱟᱱᱟ ᱥᱮ ᱵᱟᱝ, ᱦᱮᱸ, ᱜᱩᱰᱩ ᱠᱚ ᱢᱮᱱᱟᱜ ᱠᱚᱣᱟ ᱥᱮ ᱵᱟᱝ ᱚᱱᱟ ᱵᱷᱩᱜᱟᱹᱜ ᱨᱮ ᱡᱟᱦᱟᱸ ᱴᱷᱮᱱ ᱟᱞᱮ ᱯᱟᱹᱥᱤ ᱞᱮ ᱚᱰᱟᱣ ᱠᱟᱫᱟ, ᱟᱫᱚ ᱚᱱᱟ ᱫᱚ ᱡᱚᱛᱚ ᱠᱷᱚᱱ ᱵᱮᱥ ᱱᱩᱭ ᱜᱮ ᱵᱟᱲᱟᱭᱟ᱾ ᱟᱫᱚ ᱱᱩᱭ ᱜᱮᱵᱚᱱ ᱠᱩᱞᱤ ᱧᱚᱜᱮᱭᱟ᱾ ᱪᱮ ᱚᱸᱰᱮ ᱡᱟᱦᱟᱸ ᱨᱮ ᱯᱟᱹᱥᱤ ᱵᱚᱱ ᱚᱰᱟᱣ ᱠᱟᱫᱟ ᱚᱸᱰᱮ ᱜᱩᱰᱩ ᱢᱮᱱᱟᱜ ᱠᱚ ᱞᱮᱠᱟ ᱢᱚᱱᱮᱭᱮᱫᱟ ᱛᱚ? ᱡᱩᱫᱤ ᱢᱮᱱᱟᱜ ᱠᱚ ᱠᱷᱟᱱ ᱡᱷᱟᱹᱞᱤᱜ ᱟᱠᱚ, ᱟᱨ ᱵᱟᱹᱱᱩᱜ ᱠᱚ ᱠᱷᱟᱱ ᱵᱟᱠᱚ ᱡᱷᱟᱹᱞᱤᱜᱼᱟ᱾ ᱚ, ᱡᱩᱫᱤ ᱢᱮᱱᱟᱜ ᱠᱚ ᱠᱷᱟᱱ ᱛᱟᱦᱚᱞᱮ ᱯᱩᱨᱟᱹ ᱠᱚ ᱡᱷᱟᱹᱞᱤᱜᱼᱟ, ᱟᱨ ᱵᱟᱹᱱᱩᱜ ᱠᱚ ᱠᱷᱟᱱ ᱟᱫᱚ ᱵᱟᱠᱚ ᱡᱷᱟᱹᱞᱤᱜᱼᱟ, ᱵᱩᱡᱽ ᱫᱟᱲᱮᱭᱟᱜ ᱠᱟᱱᱟ ᱯᱮ᱾ ᱢᱮᱱᱠᱷᱟᱱ ᱢᱟᱱᱮ ᱱᱚᱝᱠᱟ ᱞᱮᱠᱟᱞᱮ ᱚᱰᱟᱣ ᱦᱚᱴᱚ ᱠᱟᱫᱟ, ᱡᱩᱫᱤ ᱢᱮᱱᱟᱜ ᱠᱚ ᱠᱷᱟᱱ ᱯᱩᱨᱟᱹ ᱠᱚ ᱡᱷᱟᱹᱞᱤᱜᱼᱟ, ᱦᱮᱸ ᱥᱮ ᱵᱟᱝ? ᱵᱤᱱᱟᱹᱥ ᱵᱟᱭ ᱪᱟᱞᱟᱜᱼᱟ, ᱡᱩᱫᱤ ᱢᱮᱱᱟᱜ ᱠᱚ ᱠᱷᱟᱱ ᱯᱩᱨᱟᱹ ᱠᱚ ᱡᱷᱟᱹᱞᱤᱜᱼᱟ, ᱟᱨ ᱡᱩᱫᱤ ᱵᱟᱹᱱᱩᱜ ᱠᱚ ᱠᱷᱟᱱ ᱛᱟᱦᱚᱞᱮ ᱵᱟᱠᱚ ᱡᱷᱟᱹᱞᱤᱜᱼᱟ᱾ ᱟᱨ ᱢᱤᱫᱴᱟᱝ ᱯᱩᱥᱤ ᱢᱮᱱᱟᱭᱟ, ᱱᱩᱭ ᱯᱩᱥᱤ ᱛᱟᱞᱮ ᱢᱟᱱᱮ ᱜᱚᱴᱟ ᱦᱩᱲᱩ ᱵᱟᱹᱫᱽ ᱜᱚᱴᱟᱭ ᱫᱟᱬᱟᱭᱟ, ᱚᱠᱟ ᱠᱚᱨᱮ ᱯᱟᱹᱥᱤ ᱠᱚ ᱚᱰᱟᱣ ᱠᱟᱫᱟ, ᱚᱠᱟ ᱠᱚᱨᱮ ᱜᱩᱰᱩ ᱠᱚ ᱩᱰᱩᱠ ᱟᱠᱟᱱᱟ, ᱡᱚᱛᱚ ᱩᱱᱤ ᱜᱚᱴᱟᱭ ᱫᱟᱬᱟᱭᱟ᱾ ᱟᱫᱚ ᱤᱱᱟᱹᱛᱮ ᱦᱟᱸᱜ ᱠᱷᱟᱱ ᱩᱱᱤ ᱯᱩᱥᱤ ᱡᱩᱫᱤ ᱜᱩᱰᱩ ᱠᱚ ᱡᱷᱟᱹᱞᱤᱜ ᱨᱮᱦᱚᱸ ᱦᱟᱸᱜ ᱠᱷᱟᱱ ᱩᱱᱤ ᱯᱩᱥᱤ ᱟᱞᱚᱭ ᱥᱮᱱ ᱧᱟᱢ ᱠᱚᱢᱟ, ᱟᱨ ᱵᱟᱝᱠᱷᱟᱱ ᱩᱱᱤ ᱯᱩᱥᱤ ᱜᱮ ᱦᱟᱸᱜ ᱠᱷᱟᱱ ᱡᱚᱛᱚᱭ ᱡᱚᱢ ᱪᱟᱵᱟ ᱠᱚᱣᱟ᱾ ᱟᱫᱚ ᱩᱱᱤ ᱯᱩᱥᱤ ᱦᱚᱸ ᱟᱞᱚᱭ ᱦᱤᱡᱩᱜ ᱢᱟ, ᱟᱨ ᱜᱩᱰᱩ ᱫᱚᱠᱚ ᱡᱷᱟᱹᱞᱤᱜ ᱢᱟ ᱦᱟᱸᱜ ᱠᱷᱟᱱ, ᱦᱮᱸ᱾ ᱛᱟᱦᱚᱞᱮ ᱠᱷᱟᱱ ᱜᱟᱯᱟ ᱥᱮᱛᱟᱜ ᱤᱧ ᱫᱮᱠᱷᱟᱣ ᱫᱟᱲᱮᱭᱟᱯᱮᱭᱟ ᱦᱟᱸᱜ ᱠᱷᱟᱱ ᱜᱩᱰᱩ ᱦᱟᱸᱜ ᱠᱷᱟᱱ᱾ ᱟᱫᱚ ᱡᱟᱛᱮ ᱜᱩᱰᱩ ᱠᱚ ᱡᱷᱟᱹᱞᱤᱜᱼᱟ, ᱚᱱᱟ ᱠᱷᱟᱹᱛᱤᱨ ᱛᱮ ᱢᱤᱫᱴᱟᱝ ᱢᱚᱱᱛᱨᱚ ᱦᱟᱸᱜ ᱞᱮ ᱞᱟᱹᱭᱫᱟ, ᱡᱟᱛᱮ ᱮᱸᱰᱮᱠᱷᱟᱱ ᱜᱩᱰᱩ ᱠᱚ ᱡᱷᱟᱹᱞᱤᱜ ᱛᱟᱞᱮ ᱢᱟ᱾ ᱞᱟᱹᱭ ᱢᱮ ᱥᱟᱱᱴᱩ᱾ ᱢᱟᱱᱮ ᱜᱩᱰᱩ ᱠᱚ ᱡᱷᱟᱹᱞᱤᱜ ᱛᱟᱵᱚᱱ ᱢᱟ, ᱚᱱᱟᱛᱮ ᱢᱤᱫᱴᱮᱱ ᱢᱚᱱᱛᱨᱚ ᱞᱟᱹᱭ᱾ ᱤᱧ ᱫᱚ ᱵᱟᱹᱧ ᱵᱩᱡᱟ ᱢᱚᱱᱛᱨᱚ ᱫᱚ᱾ ᱤᱧ ᱜᱮ ᱛᱟᱦᱚᱞᱮᱧ ᱞᱟᱹᱭᱮᱫ ᱛᱟᱵᱚᱱᱟ, ᱦᱮᱸ᱾ ᱦᱤᱡᱩᱜ ᱢᱮ᱾ ᱤᱧ ᱜᱮ ᱛᱟᱵᱚ ᱛᱟᱦᱚᱞᱮ ᱢᱚᱱᱛᱨᱚ ᱫᱚᱧ ᱞᱟᱹᱭᱮᱫ ᱛᱟᱵᱚᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱪᱮᱫ ᱠᱚ ᱞᱟᱹᱭᱟ, ᱡᱷᱩᱲᱩᱣᱟᱜ ᱵᱟᱹᱫᱽ ᱨᱮ ᱜᱩᱰᱩ ᱯᱟᱹᱥᱤ ᱞᱮ ᱚᱰᱟᱣ ᱠᱟᱜᱼᱟ, ᱦᱮᱸ᱾ ᱱᱟᱭ ᱵᱟᱹᱲᱤ ᱱᱟᱯᱟᱭ ᱵᱟᱹᱲᱤ ᱜᱩᱰᱩ ᱠᱚ ᱡᱷᱟᱹᱞᱤ ᱠᱚᱜ ᱛᱟᱞᱮ ᱢᱟ, ᱟᱨ ᱛᱟᱞᱮ ᱢᱟ, ᱥᱮᱛᱟ ᱟᱞᱚ ᱯᱩᱥᱤ ᱟᱞᱚ ᱠᱚ ᱡᱚᱢ ᱠᱚ ᱛᱟᱞᱮ ᱢᱟ, ᱜᱟᱯᱟ ᱥᱮᱛᱟᱜ ᱪᱟᱞᱟᱣ ᱠᱟᱛᱮ ᱡᱮᱢᱚᱱ ᱴᱟᱴᱠᱟ ᱜᱮ ᱜᱩᱰᱩ ᱞᱮ ᱥᱮᱱ ᱧᱟᱢ ᱠᱚ ᱛᱟᱞᱮ ᱢᱟ, ᱯᱟᱹᱥᱤ ᱜᱩᱰᱩ᱾ ᱟᱫᱚ ᱜᱩᱰᱩ ᱟᱹᱜᱩ ᱠᱟᱛᱮ ᱨᱚ ᱠᱚᱣᱟᱞᱮ, ᱨᱟᱯᱟᱜ ᱠᱚᱣᱟᱞᱮ, ᱡᱚᱢ ᱠᱚᱣᱟᱞᱮ, ᱞᱟᱡ ᱦᱟᱹᱥᱩ, ᱵᱚᱦᱚᱜ ᱦᱟᱹᱥᱩ ᱟᱞᱚ ᱵᱟᱹᱲᱤ ᱥᱤᱨᱡᱟᱹᱣ ᱟᱞᱮ ᱢᱟ᱾ ᱟᱨ ᱡᱚᱢ ᱥᱚᱢᱚᱭ ᱟᱯᱮ ᱠᱚᱦᱚᱸ ᱞᱮ ᱦᱟᱹᱴᱤᱧ ᱟᱯᱮᱭᱟ, ᱟᱯᱮ ᱦᱚᱸ ᱡᱚᱢ ᱠᱟᱜ ᱯᱮ, ᱟᱛᱟᱝ ᱠᱟᱜ ᱯᱮ ᱛᱟᱞᱮ᱾ कौन है ये लोग? कहां से आते हैं ये? इनके पास ना रहने को घर है, ना रोजगार है, ना पैसा है। ᱛᱚ ᱛᱮᱦᱮᱧ ᱫᱚ ᱦᱟᱸᱜ ᱠᱷᱟᱱ ᱜᱩᱰᱩ ᱯᱟᱹᱥᱤ ᱚᱰᱟᱣ ᱫᱚᱥᱟᱨ ᱫᱤᱱ ᱠᱟᱱᱟ, ᱛᱮᱦᱮᱧ ᱫᱚ ᱥᱮᱛᱟᱜ ᱠᱟᱱᱟ᱾ ᱟᱫᱚ ᱦᱟᱸᱜ ᱜᱩᱰᱩ ᱯᱟᱹᱥᱤ ᱫᱚᱞᱤᱧ ᱚᱰᱟᱣ ᱦᱚᱴᱚ ᱞᱮᱫ ᱛᱟᱦᱮᱱᱟ ᱦᱚᱞᱟᱱᱚᱜ, ᱟᱨ ᱡᱟᱦᱟᱸ ᱞᱮᱠᱟ ᱞᱤᱧ ᱞᱟᱹᱭ ᱞᱮᱫᱼᱟ, ᱜᱩᱰᱩ ᱫᱚ ᱦᱟᱸᱜ ᱡᱷᱟᱹᱞᱤ ᱠᱟᱱᱟ᱾ ᱟᱨ ᱜᱩᱰᱩ ᱡᱷᱟᱹᱞᱤ ᱠᱟᱱᱟ ᱢᱟᱱᱮ ᱤᱧ ᱫᱚ ᱩᱱᱟᱹᱜ ᱥᱮᱛᱟᱜ ᱨᱮ ᱵᱮᱨᱮᱫ ᱠᱟᱛᱮ ᱵᱟᱹᱧ ᱥᱮᱱ ᱫᱟᱲᱮ ᱠᱟᱣᱫᱟ᱾ ᱟᱫᱚ ᱱᱩᱭ ᱜᱮ ᱥᱮᱱ ᱞᱮᱱ ᱛᱟᱦᱮᱱᱟ ᱜᱩᱰᱩ ᱯᱟᱹᱥᱤ ᱟᱹᱜᱩ ᱫᱚ, ᱧᱮᱞᱮ ᱥᱮᱱ ᱞᱮᱱ ᱛᱟᱦᱮᱱᱟ, ᱢᱤᱫᱴᱮᱱ ᱜᱩᱰᱩ ᱡᱷᱟᱹᱞᱤ ᱠᱟᱫᱮᱭᱟ᱾ ᱟᱨ ᱤᱧ ᱫᱚ ᱵᱟᱹᱧ ᱥᱮᱱ ᱞᱮᱱᱟ ᱥᱮᱛᱟᱜ ᱥᱮᱛᱟᱜ ᱫᱚ ᱩᱱᱟᱹᱜ ᱫᱚ᱾ ᱟᱨ ᱱᱩᱭ ᱫᱚ ᱛᱤᱱ ᱠᱚᱨᱮ ᱪᱚ ᱵᱮᱨᱮᱫ ᱠᱟᱛᱮ ᱟᱡ ᱜᱮ ᱟᱹᱜᱩ ᱪᱟᱞᱟᱣ ᱞᱮᱱᱟᱭ᱾ ᱟᱫᱚ ᱢᱚᱴᱟᱢᱩᱴᱤ ᱜᱩᱰᱩ ᱢᱤᱫᱴᱮᱱ ᱯᱟᱹᱥᱤ ᱟᱹᱜᱩ ᱠᱮᱫᱮᱭᱟ᱾ ᱟᱨ ᱩᱱᱤ ᱜᱩᱰᱩ ᱦᱟᱸᱜ ᱤᱧ ᱫᱮᱠᱷᱟᱣ ᱟᱯᱮ ᱠᱟᱱ ᱛᱟᱵᱚᱱᱟ᱾ ᱟᱨ ᱧᱮᱞ ᱯᱮ ᱱᱟᱜ᱾ ᱟᱨ ᱡᱚᱛᱚ ᱠᱚᱜᱮ ᱧᱮᱞ ᱯᱮ ᱛᱟᱵᱚᱱ, ᱤᱧᱟᱹᱜ ᱢᱚᱱᱛᱨᱚ ᱫᱚ ᱠᱟᱹᱢᱤ ᱨᱮ ᱞᱟᱜᱟᱣ ᱮᱱ ᱜᱮᱭᱟ ᱛᱟᱦᱚᱞᱮ᱾ ᱟᱨ ᱢᱤᱫᱴᱟᱝ ᱜᱩᱰᱩ ᱫᱚ ᱡᱷᱟᱹᱞᱤᱭᱮᱱ ᱜᱮᱭᱟ, ᱦᱩᱸᱜᱼᱩᱭ ᱧᱮᱞ ᱯᱮ, ᱱᱚᱜᱼᱚ ᱱᱚᱝᱠᱟᱭ ᱡᱷᱟᱹᱞᱤ ᱠᱟᱱᱟ ᱜᱩᱰᱩ ᱫᱚ᱾ ᱚᱸᱰᱮ ᱜᱮ᱾ वाह, क्या सीन है! ᱟᱫᱚ ᱡᱟᱦᱟᱸ ᱞᱮᱠᱟ ᱦᱩᱭᱱᱟ, ᱜᱩᱰᱩ ᱠᱚᱫᱚ ᱢᱟ ᱯᱟᱹᱥᱤ ᱦᱩᱭᱱᱟ᱾ ᱟᱫᱚ ᱵᱷᱤᱰᱤᱭᱳ ᱚᱠᱟ ᱞᱮᱠᱟ ᱦᱩᱭᱱᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱯᱮ᱾ ᱟᱨ ᱦᱤᱡᱩᱜ ᱠᱟᱱ ᱫᱤᱱ ᱨᱮ ᱟᱨᱚ ᱱᱟᱯᱟᱭ ᱱᱟᱯᱟᱭ ᱵᱷᱤᱰᱤᱭᱳ ᱦᱤᱡᱩᱜᱼᱟ ᱱᱚᱣᱟ ᱪᱮᱱᱮᱞ ᱨᱮ, ᱱᱚᱣᱟ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱡᱚᱦᱟᱨ᱾